ᱥᱟᱱᱟᱢ ᱠᱚᱜᱮ ᱡᱚᱦᱟᱨ ᱟᱨ ᱢᱤᱫᱴᱟᱝ ᱱᱟᱣᱟ ᱵᱷᱤᱰᱤᱭᱳ ᱨᱮ᱾ ᱛᱚ ᱛᱮᱦᱮᱧ ᱵᱚ ᱦᱮᱡ ᱥᱮᱴᱮᱨ ᱟᱠᱟᱱᱟ ᱯᱷᱩᱴᱵᱚᱞ ᱱᱟᱭᱤᱴ ᱴᱩᱨᱱᱟᱢᱮᱱᱴ᱾ ᱛᱚ ᱯᱷᱩᱴᱵᱚᱞ ᱮᱱᱮᱡ ᱠᱚ ᱱᱟᱦᱟᱜ ᱤᱧ ᱫᱮᱠᱷᱟᱣ ᱯᱮ ᱟᱨ ᱞᱟᱥᱴ ᱧᱮᱞ ᱯᱮ᱾ ᱟᱨ ᱱᱚᱝᱠᱟ ᱧᱤᱫᱟᱹ ᱥᱚᱢᱚᱭ ᱯᱷᱩᱴᱵᱚᱞ ᱮᱱᱮᱡ ᱢᱮᱪ ᱧᱮᱧᱮᱞ ᱵᱚ ᱦᱮᱡ ᱟᱠᱟᱱᱟ᱾ ᱟᱫᱚ ᱫᱮᱠᱷᱟᱣ ᱧᱚᱜ ᱟᱯᱮ ᱱᱟᱦᱟᱜ ᱵᱚᱞ ᱮᱱᱮᱡ᱾ ᱢᱮᱱᱟᱜᱼᱟ᱾ ᱯᱩᱛᱞᱟᱵᱟᱫ ᱦᱟᱛᱨᱟ ᱟᱹᱰᱤ ᱱᱟᱯᱟᱭ, ᱠᱤᱱᱛᱩ ᱚᱱᱟ ᱯᱩᱨᱵᱚ ᱨᱮᱯᱷᱟᱨᱤ ᱦᱩᱭᱥᱮᱞ, ᱦᱮᱱᱰᱵᱚᱞ᱾ ᱱᱤᱛᱚᱝ ᱯᱨᱚᱛᱷᱚᱢ ᱫᱟᱣ ᱠᱚ ᱧᱟᱢ ᱟᱠᱟᱫᱼᱟ ᱯᱟᱛᱷᱚᱨᱜᱚᱫᱟ᱾ ᱫᱮᱠᱷᱤ ᱱᱚᱣᱟ ᱪᱟᱱᱥ ᱪᱮᱫ ᱠᱚ ᱪᱤᱠᱟᱹ ᱫᱟᱲᱮᱭᱟᱜ ᱠᱟᱱᱟ ᱱᱤᱡᱮ ᱦᱚᱛᱚ ᱞᱟᱹᱜᱤᱫ, ᱱᱤᱡᱮ ᱴᱤᱢ ᱞᱟᱹᱜᱤᱫ᱾ ᱟᱹᱰᱤ ᱱᱟᱯᱟᱭ ᱥᱚᱴ ᱞᱮᱫ, ᱠᱤᱱᱛᱩ ᱚᱱᱟ ᱯᱩᱨᱵᱚ ᱫᱮᱭᱟ ᱨᱮ ᱮᱥᱮᱫ ᱫᱟᱨᱟᱢ ᱟᱠᱟᱫ ᱢᱩᱨᱢᱩ ᱫᱚᱥ᱾ ᱟᱹᱰᱤ ᱱᱟᱯᱟᱭ ᱥᱚᱴ ᱯᱟᱥ ᱡᱚᱱᱤ ᱥᱟᱛᱷᱤ ᱠᱟᱭ ᱮᱢ ᱟᱠᱟᱫᱮ᱾ ᱚᱱᱟ ᱥᱟᱶᱛᱮ ᱚᱱᱠᱟᱜᱮ ᱛᱟᱞᱟ ᱵᱟᱲᱤᱭᱟ ᱯᱟᱠᱷᱟ ᱯᱟᱠᱷᱤ ᱚᱱᱟ ᱯᱩᱨᱵᱚ ᱟᱹᱜᱩ ᱠᱚ ᱟᱹᱜᱩ ᱤᱫᱤ ᱞᱟᱹᱜᱤᱫ ᱪᱮᱥᱴᱟ ᱟᱠᱟᱫ, ᱫᱮᱠᱷᱤ ᱪᱮᱫ ᱠᱤᱱ ᱪᱤᱠᱟᱹᱭᱮᱫᱼᱟ᱾ ᱟᱹᱰᱤ ᱱᱟᱯᱟᱭ ᱯᱩᱨᱟᱹ ᱠᱟᱲᱟ ᱵᱷᱤᱲᱟ ᱠᱤᱱ ᱨᱚᱯᱚᱜ ᱠᱤᱱ ᱪᱟᱹᱞᱩ ᱟᱠᱟᱫ ᱚᱸᱰᱮ ᱩᱵᱷᱚᱭ ᱴᱤᱢ᱾ ᱫᱮᱠᱷᱤ ᱵᱟᱹᱠᱤ ᱫᱚ ᱚᱱᱟ ᱯᱩᱨᱵᱚ ᱵᱚᱞ ᱟᱣᱩᱴ᱾ ᱱᱤᱛᱚᱝ ᱵᱚᱞ ᱛᱷᱨᱳ ᱨᱮᱭᱟᱜ ᱫᱟᱣ ᱠᱤᱱ ᱧᱟᱢ ᱟᱠᱟᱫᱼᱟ ᱯᱟᱛᱷᱚᱨᱜᱚᱫᱟ᱾ ᱥᱩᱱᱫᱚᱨ ᱛᱷᱨᱳ, ᱚᱱᱟ ᱥᱟᱶᱛᱮ ᱦᱩᱴᱤᱡ ᱫᱟᱨᱟᱢ ᱟᱠᱟᱫ ᱠᱤᱱ ᱟᱹᱰᱤ ᱪᱮᱴ ᱛᱮ᱾ ᱱᱤᱛᱚᱝ ᱚᱱᱠᱟᱜᱮ ᱟᱨᱦᱚᱸ ᱟᱹᱰᱤ ᱪᱚᱛᱩᱨᱛᱷᱚ ᱥᱮᱫ ᱵᱚᱞ ᱦᱮᱡ ᱤᱫᱤ ᱠᱟᱜᱼᱟᱭ ᱢᱩᱨᱢᱩ ᱫᱚᱥ᱾ ᱱᱤᱛᱚᱝ ᱢᱩᱨᱢᱩ ᱫᱚᱥ ᱨᱮ ᱵᱚᱞ ᱛᱟᱦᱮᱸ ᱠᱟᱱᱟ, ᱠᱤᱱᱛᱩ ᱚᱱᱟ ᱯᱩᱨᱵᱚ ᱟᱹᱰᱤ ᱪᱚᱛᱩᱨᱛᱷᱚ ᱥᱮᱫ ᱫᱚ ᱵᱚᱞᱮ ᱛᱷᱟᱹᱭ ᱞᱮᱜᱼᱟ, ᱠᱤᱱᱛᱩ ᱚᱱᱟ ᱯᱩᱨᱵᱚ ᱦᱩᱴᱤᱡ ᱫᱟᱨᱟᱢ ᱟᱠᱟᱫ ᱢᱩᱨᱢᱩ ᱯᱞᱮᱭᱟᱨ᱾ ᱱᱤᱛᱚᱝ ᱚᱱᱠᱟᱜᱮ ᱟᱨᱦᱚᱸ ᱯᱟᱛᱷᱚᱨᱜᱚᱫᱟ ᱨᱮ ᱵᱚᱞ ᱥᱟᱛᱷᱤ ᱠᱚ ᱮᱢ ᱞᱟᱹᱜᱤᱫ ᱪᱮᱥᱴᱟ ᱞᱮᱫ, ᱠᱤᱱᱛᱩ ᱵᱤᱯᱷᱚᱞ ᱞᱮᱱᱟ᱾ ᱱᱤᱛᱚᱝ ᱟᱨᱦᱚᱸ ᱚᱱᱠᱟᱜᱮ ᱢᱩᱨᱢᱩ ᱵᱨᱟᱫᱟᱨᱥ ᱨᱮ ᱵᱚᱞ, ᱟᱹᱰᱤ ᱱᱟᱯᱟᱭ ᱵᱮᱠ ᱯᱟᱥ ᱦᱟᱡᱟᱨ ᱚᱱᱠᱟ ᱥᱟᱛᱷᱤ ᱠᱚ ᱮᱢ ᱠᱟᱛᱮ ᱟᱹᱰᱤ ᱱᱟᱯᱟᱭ ᱚᱱᱠᱟᱜᱮ ᱟᱨᱦᱚᱸ ᱮᱢ ᱞᱟᱹᱜᱤᱫ ᱪᱮᱥᱴᱟ ᱞᱮᱫ, ᱠᱤᱱᱛᱩ ᱵᱤᱯᱷᱚᱞ ᱞᱮᱱᱟᱭ᱾ ᱱᱤᱛᱚᱝ ᱯᱟᱛᱷᱚᱨᱜᱚᱫᱟ ᱨᱮ ᱵᱚᱞ, ᱚᱱᱠᱟᱜᱮ ᱟᱨᱦᱚᱸ ᱪᱟᱱᱥ ᱢᱮᱱᱟᱜ ᱠᱚ ᱞᱟᱹᱜᱤᱫ ᱦᱚᱸ᱾ ᱫᱮᱠᱷᱟ ᱪᱮᱫ ᱠᱚ ᱪᱮᱠᱟᱭᱮᱫ ᱠᱟᱱᱟ, ᱠᱤᱱᱛᱩ ᱚᱱᱟ ᱯᱩᱨᱵᱚ ᱨᱮ ᱵᱚᱞ ᱠᱚ ᱠᱷᱮᱞ ᱞᱟᱹᱜᱤᱫ ᱪᱮᱥᱴᱟ ᱞᱮᱫᱼᱟ᱾ ᱱᱤᱛᱚᱝ ᱢᱩᱨᱢᱩ ᱵᱨᱟᱫᱟᱨᱥ ᱦᱚᱸ ᱚᱱᱠᱟᱜᱮ ᱠᱚᱢ ᱫᱚ ᱵᱟᱝ ᱠᱟᱱᱟ᱾ ᱱᱤᱛᱚᱝ ᱟᱹᱰᱤ ᱱᱟᱯᱟᱭ ᱚᱱᱠᱟ ᱪᱟᱱᱥ ᱠᱚ ᱧᱟᱢ ᱞᱮᱫᱼᱟ, ᱠᱤᱱᱛᱩ ᱦᱟᱯᱮ ᱪᱮᱫ ᱞᱮᱠᱟ ᱠᱟᱱᱟ᱾ ᱚᱱᱟ ᱯᱩᱨᱵᱚ ᱨᱮ ᱪᱮᱫ ᱠᱚ ᱪᱮᱠᱟᱭᱮᱫᱼᱟ, ᱪᱮᱫ ᱫᱚ ᱵᱟᱝᱜᱮ᱾ ᱫᱮᱠᱷᱤ ᱵᱟᱝ ᱚᱱᱠᱟ ᱱᱤᱛᱚᱝ ᱟᱨᱦᱚᱸ ᱟᱹᱰᱤ ᱢᱟᱨᱟᱝ ᱪᱟᱱᱥ ᱢᱮᱱᱟᱜᱼᱟ ᱯᱟᱛᱷᱚᱨᱜᱚᱫᱟ ᱞᱟᱹᱜᱤᱫ, ᱠᱤᱱᱛᱩ ᱚᱱᱟ ᱯᱩᱨᱵᱚ ᱨᱮ ᱵᱚᱞ ᱠᱚᱨᱱᱟᱨ, ᱡᱟᱦᱟᱸ ᱠᱚ ᱢᱮᱛᱟᱜ ᱠᱟᱱᱟ ᱦᱟᱯ ᱜᱳᱞ᱾ ᱫᱮᱠᱷᱤ ᱵᱟ ᱯᱟᱛᱷᱚᱨᱜᱚᱫᱟ ᱱᱚᱣᱟ ᱦᱟᱯ ᱜᱳᱞ ᱠᱚ ᱯᱷᱩᱞ ᱜᱳᱞ ᱠᱚ ᱯᱚᱨᱤᱱᱚᱛ ᱫᱟᱲᱮᱭᱟᱜ ᱠᱟᱱᱟ ᱪᱮ ᱵᱟᱝᱟ᱾ ᱯᱨᱚᱛᱷᱚᱢ ᱪᱟᱱᱥ, ᱫᱤᱛᱤᱭᱚ ᱪᱟᱱᱥ ᱠᱚ ᱧᱟᱢ ᱟᱠᱟᱫᱼᱟ᱾ ᱪᱮᱫ ᱠᱚ ᱪᱤᱠᱟᱹ ᱫᱟᱲᱮᱭᱟᱜ ᱠᱟᱱᱟ, ᱪᱮᱫ ᱫᱚ ᱵᱟᱝᱟ᱾ ᱫᱟᱭᱤᱛᱛᱚ ᱨᱮᱵᱚ ᱛᱟᱦᱮᱸ ᱠᱟᱱᱟ, ᱚᱱᱟ ᱫᱟᱭᱤᱛᱛᱚ ᱨᱮᱵᱚ ᱛᱟᱦᱮᱱ ᱢᱟ᱾ ᱪᱮᱫ ᱠᱚ ᱞᱟᱹᱭ ᱠᱚ, ᱞᱚᱠ ᱠᱷᱩᱞᱟᱹᱭ ᱢᱮ ᱟᱨ ᱠᱤᱥᱳᱨ ᱯᱷᱳᱱᱟᱭ ᱢᱮ, ᱢᱮᱛᱟᱭ ᱢᱮ ᱦᱤᱡᱩᱜ ᱢᱮ᱾ ᱟᱹᱰᱤ ᱱᱟᱯᱟᱭ ᱥᱚᱴ᱾ ᱫᱮᱠᱷᱤᱵᱟ, ᱵᱚᱞ ᱢᱮᱱᱟᱜ ᱜᱮᱭᱟ, ᱱᱤᱛᱚᱝ ᱠᱚ ᱧᱟᱢ ᱟᱠᱟᱫ ᱜᱮᱭᱟ, ᱪᱮᱫ ᱪᱤᱠᱟᱹᱜ ᱠᱟᱱᱟ ᱠᱤᱱᱛᱩ ᱦᱟᱯᱮ ᱫᱮᱠᱷᱤᱵᱟ᱾ ᱴᱨᱟᱠ ᱞᱟᱭᱤᱱ ᱪᱮᱛᱟᱱ ᱪᱮᱛᱟᱱ ᱛᱮ ᱜᱩᱰᱨᱟᱹᱣ ᱤᱫᱤ ᱞᱮᱫᱼᱟ, ᱠᱤᱱᱛᱩ ᱱᱤᱛᱚᱝ ᱵᱚᱞ ᱦᱟᱛᱮ ᱟᱠᱟᱫᱼᱟ ᱢᱩᱨᱢᱩ ᱵᱨᱟᱫᱟᱨᱥ᱾ ᱪᱚᱛᱩᱨᱫᱚᱥ ᱥᱮᱫ ᱫᱚ ᱠᱟᱹᱴᱤᱡ ᱠᱟᱹᱴᱤᱡ ᱤᱫᱤ ᱠᱟᱜᱼᱟ, ᱢᱟ ᱜᱩᱜᱩ ᱜᱩᱜᱩ᱾ ᱚᱱᱠᱟ ᱥᱟᱛᱷᱤ ᱯᱞᱮᱭᱟᱨ ᱮᱢ ᱟᱠᱟᱫᱮᱭᱟ ᱢᱟᱲᱟᱝ ᱥᱮᱫ, ᱫᱮᱠᱷᱤᱵᱟ ᱪᱮᱫ ᱪᱤᱠᱟᱹᱜ ᱠᱟᱱᱟ᱾ ᱰᱤ ᱮᱨᱤᱭᱟ ᱵᱟᱠᱟ ᱵᱟᱠᱤ ᱚᱱᱠᱟ ᱜᱮ ᱜᱳᱞ ᱨᱮᱭᱟᱜ ᱛᱟᱦᱮᱸ ᱠᱟᱱᱟ ᱪᱟᱱᱥ, ᱠᱤᱱᱛᱩ ᱚᱱᱟ ᱯᱩᱨᱵᱚ ᱵᱚᱞ ᱠᱚ ᱠᱞᱤᱭᱟᱨ ᱟᱠᱟᱫᱼᱟ ᱯᱟᱛᱷᱚᱨᱜᱚᱫᱟ᱾ ᱟᱨ ᱚᱱᱠᱟ ᱜᱮ ᱱᱤᱛᱚᱝ ᱢᱤᱰᱤᱞ ᱯᱟᱠᱷᱟᱯᱟᱠᱷᱤ ᱱᱤᱛᱚᱝ ᱟᱨ ᱵᱚᱞ ᱢᱮᱱᱟᱜᱼᱟ ᱢᱩᱨᱢᱩ ᱵᱨᱟᱫᱟᱨᱥ ᱨᱮ᱾ ᱚᱱᱠᱟᱜᱮ ᱟᱹᱰᱤ ᱪᱚᱛᱩᱨᱛᱷᱚ ᱥᱮᱫ ᱫᱚ ᱠᱤᱱᱛᱩ ᱚᱸᱰᱮ ᱥᱟᱢᱟᱱᱭᱚ ᱞᱮᱸᱡᱮᱫ ᱟᱠᱟᱱ ᱛᱮ ᱢᱩᱨᱢᱩ ᱵᱨᱟᱫᱟᱨᱥ ᱨᱤᱱᱤᱡ ᱯᱞᱮᱭᱟᱨ ᱜᱩᱰᱟᱹᱣ ᱠᱟᱱᱟ, ᱱᱤᱛᱚᱝ ᱵᱚᱞ ᱟᱣᱩᱴ᱾ ᱱᱤᱛᱚᱝ ᱫᱟᱣ ᱠᱚ ᱧᱟᱢ ᱟᱠᱟᱫ ᱢᱩᱨᱢᱩ ᱵᱨᱟᱫᱟᱨᱥ᱾ ଦେଖିବା। ᱵᱮᱠ ᱛᱷᱨᱳ ᱥᱟᱦᱟᱡᱽᱡᱚ ᱨᱮ ᱱᱤᱡᱮ ᱥᱟᱛᱷᱤ ᱠᱷᱮᱞᱟᱲᱤ, ᱚᱱᱟ ᱥᱟᱶᱛᱮ ᱚᱱᱠᱟᱜᱮ ᱟᱨᱦᱚᱸ ᱪᱮᱫ ᱪᱤᱠᱟᱹᱜ ᱠᱟᱱᱟ ᱫᱮᱠᱷᱤᱵᱟ, ᱧᱮᱞ ᱞᱮᱜᱮ ᱵᱚ ᱢᱟᱲᱟᱝ ᱥᱮᱫ᱾ ᱱᱤᱛᱚᱝ ᱚᱱᱠᱟ ᱜᱮ ᱟᱹᱰᱤ ᱯᱟᱠᱟᱯᱟᱠᱤ ᱛᱷᱤᱭᱟᱹ ᱞᱮᱫ ᱠᱤᱱ, ᱠᱤᱱᱛᱩ ᱚᱱᱟ ᱯᱩᱨᱵᱚ ᱵᱚᱞ ᱠᱤᱱ ᱠᱞᱤᱭᱟᱨ ᱟᱠᱟᱫᱼᱟ ᱯᱟᱛᱷᱚᱨᱜᱚᱫᱟ᱾ ᱱᱤᱛᱚᱝ ᱵᱚᱞ ᱢᱮᱱᱟᱜᱼᱟ ᱯᱟᱛᱷᱚᱨᱜᱚᱫᱟ ᱦᱟᱛ ᱨᱮ᱾ ᱫᱮᱠᱷᱤᱵᱟ ᱪᱮᱫ ᱠᱤᱱ ᱪᱤᱠᱟᱹᱜ ᱠᱟᱱᱟ᱾ ᱚᱱᱠᱟ ᱟᱹᱰᱤ ᱠᱟᱲᱟ ᱵᱷᱤᱲᱟ ᱞᱮᱠᱟ ᱨᱚᱯᱚᱜ ᱠᱤᱱ ᱪᱟᱹᱞᱩ ᱟᱠᱟᱫ ᱫᱩᱭ ᱫᱚᱞ ᱢᱚᱫᱽᱫᱷᱮ ᱨᱮ, ᱠᱤᱱᱛᱩ ᱱᱤᱛᱚᱝ ᱟᱨᱦᱚᱸ ᱵᱚᱞ ᱦᱟᱹᱱᱤ ᱯᱚᱨᱮ ᱱᱩᱭ, ᱱᱩᱭ ᱯᱚᱨᱮ ᱦᱟᱹᱱᱤ᱾ ᱪᱮᱫ ᱠᱚ ᱪᱤᱠᱟᱹ, ᱪᱮᱫ ᱵᱟᱠᱚ ᱴᱷᱤᱠᱟᱹ ᱫᱟᱲᱮᱭᱟᱜ ᱠᱟᱱᱟ ᱚᱠᱚᱭ ᱦᱚᱸ᱾ ᱱᱤᱛᱚᱝ ᱟᱨᱦᱚᱸ ᱵᱚᱞ ᱚᱱᱠᱟ ᱪᱟᱱᱥ ᱢᱮᱱᱟᱜᱼᱟ, ᱱᱤᱛᱚᱝ ᱫᱮᱠᱷᱚ ᱪᱮᱫ ᱠᱚ ᱪᱤᱠᱟᱹ ᱫᱟᱲᱮᱭᱟᱜ ᱠᱟᱱᱟ᱾ ᱟᱹᱰᱤ ᱯᱟᱠᱟᱯᱟᱠᱤ ᱛᱷᱤᱭᱟᱹ ᱠᱤᱱ ᱛᱷᱤᱭᱟᱹ ᱞᱮᱫ, ᱠᱤᱱᱛᱩ ᱚᱱᱟ ᱯᱩᱨᱵᱚ ᱵᱚᱞ ᱥᱟᱢᱟᱱᱭᱚ ᱡᱟᱥᱴ 2 ᱠᱷᱚᱱᱟᱜ 3 ᱠᱟᱹᱴᱩᱵ ᱪᱮᱛᱟᱱ ᱮᱱᱟ, ᱵᱟᱝᱠᱷᱟᱱ ᱫᱚ ᱦᱩᱱᱟᱹᱝ ᱦᱩᱭ ᱫᱟᱲᱮᱭᱟᱜᱼᱟ ᱠᱤᱪᱷᱤ ᱫᱩᱨᱜᱷᱚᱴᱚᱱᱟ ᱦᱩᱭ ᱫᱟᱲᱮᱭᱟᱜᱼᱟ, ᱠᱤᱱᱛᱩ ᱚᱱᱟ ᱯᱩᱨᱵᱚ ᱵᱚᱞ ᱟᱣᱩᱴ᱾ ᱱᱤᱛᱚᱝ ᱫᱟᱣ ᱠᱚ ᱧᱟᱢ ᱟᱠᱟᱫᱼᱟ ᱵᱮᱜᱤ ᱥᱚᱴ ᱞᱟᱹᱜᱤᱫ ᱢᱩᱨᱢᱩ ᱵᱨᱟᱫᱟᱨᱥ᱾ ᱟᱹᱰᱤ ᱱᱟᱯᱟᱭ ᱥᱚᱴ ᱞᱟᱛᱟᱨ ᱞᱟᱛᱟᱨ ᱛᱮ, ᱚᱱᱠᱟᱜᱮ ᱥᱟᱛᱷᱤ ᱯᱞᱮᱭᱟᱨ ᱮ ᱢᱟᱛᱮ ᱟᱨᱦᱚᱸ ᱟᱹᱰᱤ ᱪᱚᱠᱢᱟᱭ ᱢᱟᱛᱮ ᱱᱤᱛᱚᱝ ᱟᱜᱚ ᱠᱚᱠᱤᱱ ᱤᱫᱤ ᱠᱟᱜᱼᱟ᱾ ᱫᱮᱠᱷᱤᱵᱟ ᱪᱮᱫ ᱪᱤᱠᱟᱹᱜ ᱠᱟᱱᱟ, ᱟᱠᱚ ᱚᱱᱠᱟᱜᱮ ᱫᱩᱨᱜᱷᱚᱴᱚᱱᱟ ᱠᱚ ᱟᱹᱜᱩ ᱞᱟᱹᱜᱤᱫ ᱠᱚ ᱪᱮᱥᱴᱟᱭᱟ, ᱠᱤᱱᱛᱩ ᱚᱱᱟ ᱯᱩᱨᱵᱚ ᱨᱮ ᱟᱹᱰᱤ ᱪᱚᱛᱩᱨᱚᱛᱟ ᱥᱟᱹᱦᱤᱛ ᱵᱚᱞ᱾ ᱟᱹᱰᱤ ᱱᱟᱯᱟᱭ ᱪᱟᱱᱥ᱾ ᱡᱟᱦᱳ, ᱪᱟᱱᱥ ᱠᱚ ᱧᱟᱢ ᱫᱚᱠᱚ ᱧᱟᱢ ᱞᱮᱫ ᱜᱮᱭᱟ ᱱᱩᱠᱩ ᱦᱚᱸ, ᱠᱤᱱᱛᱩ ᱚᱱᱟ ᱪᱟᱱᱥ ᱟᱠᱚ